ᱡᱚᱦᱟᱨ ᱜᱮ, ᱟᱯᱮ ᱯᱮ ᱧᱮᱞᱮᱫ ᱥᱟᱱᱛᱷᱟᱞᱤ ᱱᱤᱭᱩᱡᱽ᱾ ᱟᱨ ᱛᱮᱦᱮᱧ ᱫᱚᱧ ᱦᱮᱡ ᱟᱠᱟᱱᱟ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱨᱮ ᱠᱤᱸᱫᱩᱣᱟᱹ ᱟᱹᱛᱩ᱾ ᱟᱨ ᱟᱹᱛᱩ ᱥᱟᱭᱤᱰ ᱨᱮ ᱢᱮᱱᱟᱜᱼᱟ, ᱯᱮ ᱧᱮᱞ ᱫᱟᱲᱮᱭᱟᱜ ᱠᱟᱱᱟ ᱱᱚᱜᱼᱚᱭ ᱵᱤᱞᱰᱤᱝ, ᱥᱤᱫᱷᱩ ᱠᱟᱹᱱᱦᱩ ᱢᱩᱨᱢᱩ ᱥᱟᱱᱛᱷᱟᱞᱤ ᱚᱞᱪᱤᱠᱤ ᱠᱚᱞᱮᱡᱽ ᱠᱤᱸᱫᱩᱣᱟᱹ ᱨᱮ᱾ ᱟᱨ ᱛᱮᱦᱮᱧ ᱱᱚᱰᱮ ᱱᱤᱭᱟᱹ ᱠᱚᱞᱮᱡᱽ ᱨᱮ ᱚᱞᱪᱤᱠᱤ ᱨᱮᱱ ᱥᱴᱩᱰᱮᱱᱴ ᱵᱤᱫᱽᱭᱟᱨᱛᱷᱤᱭᱟᱜ ᱯᱚᱨᱤᱠᱠᱷᱟ ᱦᱩᱭᱩᱜ ᱠᱟᱱᱟ᱾ ᱟᱨ ᱪᱮᱫ ᱞᱮᱠᱟ ᱠᱚ ᱮᱢ ᱠᱮᱫᱟ ᱯᱚᱨᱤᱠᱠᱷᱟ ᱜᱤᱫᱽᱨᱟᱹ, ᱩᱱᱠᱩ ᱠᱚᱴᱷᱮᱱ ᱠᱷᱚᱱ ᱵᱚᱱ ᱵᱟᱲᱟᱭ ᱡᱚᱱᱚᱜᱼᱟ ᱪᱮᱫ ᱞᱮᱠᱟ, ᱪᱮᱫ ᱠᱚ ᱥᱟᱵᱡᱮᱠᱴ ᱦᱩᱭᱮᱱ ᱛᱟᱠᱚᱣᱟ ᱟᱨ ᱪᱮᱫ ᱞᱮᱠᱟ ᱠᱚ ᱮᱢ ᱵᱟᱲᱟ ᱠᱮᱫᱟ, ᱚᱱᱟ ᱠᱚᱵᱚᱱ ᱠᱩᱞᱤ ᱠᱚᱣᱟ᱾ ᱥᱟᱱᱟᱢ ᱠᱚ ᱞᱟᱦᱟᱨᱮ ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱫᱚ ᱱᱮᱡ ᱥᱚᱨᱮᱱ ᱠᱟᱱᱟ᱾ ᱟᱪᱪᱷᱟ, ᱱᱤᱭᱟᱹ ᱠᱚᱞᱮᱡᱽ ᱨᱮ ᱛᱮᱦᱮᱧ ᱪᱮᱫ ᱵᱤᱥᱚᱭ ᱮᱠᱡᱟᱢ ᱦᱩᱭᱮᱱ ᱛᱟᱯᱮᱭᱟ? ᱛᱮᱦᱮᱧ ᱢᱚᱛᱞᱚᱵ ᱯᱷᱟᱥᱴ ᱥᱤᱴᱤᱝ ᱦᱩᱭ ᱠᱟᱱ ᱛᱟᱞᱮᱭᱟ ᱟᱞᱮ ᱞᱤᱴᱟᱨᱮᱪᱟᱨ ᱥᱟᱵᱡᱮᱠᱴ᱾ ᱟᱪᱪᱷᱟ, ᱪᱮᱫ ᱞᱮᱠᱟ ᱯᱮ ᱮᱢ ᱵᱟᱲᱟ ᱠᱮᱫᱟ? ᱢᱚᱛᱞᱚᱵ ᱛᱤᱱᱟᱹᱜ ᱵᱟᱲᱟᱭ ᱞᱮ ᱛᱟᱦᱮᱸ ᱠᱟᱱᱟ ᱚᱱᱟ ᱠᱚ ᱢᱚᱡᱽ ᱜᱮᱞᱮ ᱚᱞ ᱵᱟᱲᱟ ᱠᱮᱫᱟ᱾ ᱛᱤᱱᱟᱹᱜ ᱟᱞᱮ ᱡᱟᱱᱠᱟᱨᱤ ᱢᱮᱱᱟᱜ ᱛᱟᱞᱮᱭᱟ ᱩᱱᱟᱹᱜ ᱫᱚ ᱴᱷᱤᱠ ᱜᱮᱞᱮ ᱚᱞ ᱵᱟᱲᱟ ᱠᱮᱫᱟ᱾ ᱚᱠᱟ ᱨᱮᱱ ᱠᱟᱱᱟᱢ? ᱤᱧ ᱫᱚ ᱟᱛᱳ ᱚᱱᱟ ᱡᱷᱟᱞᱟ ᱴᱚᱞᱟ, ᱥᱚᱝᱠᱚᱨᱯᱩᱨ᱾ ᱟᱪᱪᱷᱟ, ᱟᱨᱦᱚᱸ ᱵᱚᱱ ᱠᱩᱞᱤ ᱫᱟᱲᱮᱭᱟᱠᱚᱣᱟ ᱱᱚᱛᱮ ᱨᱮ ᱮᱠᱡᱟᱢ ᱵᱟᱞᱟ ᱥᱟᱱᱟᱢ ᱦᱚᱲ ᱦᱮᱱᱟᱜ ᱠᱚᱣᱟ᱾ ᱥᱟᱱᱟᱢ ᱠᱚ ᱞᱟᱦᱟᱨᱮ ᱟᱢᱟᱜ ᱧᱩᱛᱩᱢ ᱪᱮᱫ ᱠᱟᱱᱟ? ᱡᱚᱦᱟᱨ ᱜᱮ, ᱤᱧ ᱫᱚ ᱡᱮᱴᱷᱟ ᱦᱮᱢᱵᱨᱚᱢ᱾ ᱟᱪᱪᱷᱟ, ᱱᱤᱭᱟᱹ ᱠᱚᱞᱮᱡᱽ ᱨᱮ ᱛᱮᱦᱮᱧ ᱮᱠᱡᱟᱢ ᱦᱩᱭᱮᱱ ᱛᱟᱯᱮᱭᱟ, ᱪᱮᱫ ᱞᱮᱠᱟ ᱪᱟᱞᱟᱣᱮᱱ ᱛᱟᱯᱮᱭᱟ? ᱟᱹᱰᱤ ᱢᱚᱡᱽ ᱜᱮ ᱪᱟᱞᱟᱣᱱᱟ ᱮᱠᱡᱟᱢ ᱫᱚ᱾ ᱟᱪᱪᱷᱟ, ᱢᱚᱡᱽ ᱛᱮᱜᱮ ᱯᱮ ᱚᱞ ᱠᱮᱫᱟ? ᱢᱚᱡᱽ ᱛᱮᱜᱮ ᱞᱮ ᱚᱞ ᱵᱟᱲᱟ ᱠᱮᱫᱟ᱾ ᱟᱪᱪᱷᱟ, ᱛᱚ ᱟᱪᱪᱷᱟ, ᱱᱤᱭᱟᱹ ᱠᱚᱨᱮ ᱥᱟᱱᱛᱷᱟᱞᱤ ᱠᱚᱞᱮᱡᱽ ᱱᱚᱰᱮ ᱵᱷᱟᱹᱨᱤ ᱜᱮ ᱢᱮᱱᱟᱜᱼᱟ ᱥᱮ ᱟᱨᱦᱚᱸ ᱱᱤᱭᱟᱹ ᱠᱚ ᱟᱜᱟᱞ ᱵᱟᱜᱟᱞ ᱨᱮᱦᱚᱸ ᱢᱮᱱᱟᱜᱼᱟ? ᱟᱜᱟᱞ ᱵᱟᱜᱟᱞ ᱫᱚ ᱱᱤᱭᱟᱹ ᱠᱚᱨᱮ ᱫᱚ ᱵᱟᱹᱱᱩᱜᱼᱟ, ᱱᱚᱣᱟ ᱤᱭᱟᱹ ᱱᱚᱰᱮ ᱜᱮ ᱢᱮᱱᱟᱜᱼᱟ᱾ ᱟᱪᱪᱷᱟ, ᱱᱤᱭᱟᱹ ᱜᱳᱰᱰᱟ ᱡᱮᱞᱟ ᱵᱷᱟᱹᱨᱤ ᱨᱮ ᱠᱟᱵᱷᱤ ᱟᱨᱦᱚᱸ ᱢᱮᱱᱟᱜᱼᱟ ᱠᱚᱞᱮᱡᱽ ᱚᱞᱪᱤᱠᱤ ᱣᱟᱞᱟ, ᱱᱤᱭᱟᱹ ᱥᱟᱱᱛᱷᱟᱞᱤ? ᱚᱞᱪᱤᱠᱤ ᱜᱳᱰᱰᱟ ᱤᱭᱟᱹ ᱨᱮᱫᱚ ᱵᱟᱹᱱᱩᱜᱼᱟ, ᱱᱚᱰᱮ ᱜᱮ ᱢᱚᱛᱚ ᱜᱮ ᱢᱮᱱᱟᱜᱼᱟ᱾ ᱟᱪᱪᱷᱟ, ᱱᱤᱭᱟᱹ ᱥᱟᱱᱟᱢ ᱠᱷᱚᱱ ᱵᱟᱹᱲᱤ ᱠᱷᱩᱥᱤ ᱨᱮᱱᱟᱜ ᱵᱟᱛ ᱠᱟᱱᱟ, ᱡᱟᱦᱟᱸ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮ ᱯᱟᱹᱦᱤᱞ ᱫᱷᱚᱢ ᱫᱚ ᱱᱤᱭᱟᱹ ᱠᱚᱞᱮᱡᱽ ᱚᱞᱪᱤᱠᱤ ᱣᱟᱞᱟ ᱱᱚᱰᱮ ᱢᱚᱛᱚ ᱜᱮ ᱢᱮᱱᱟᱜᱼᱟ ᱱᱤᱭᱟᱹ ᱡᱮᱞᱟ ᱵᱷᱟᱹᱨᱤ ᱨᱮ, ᱟᱨ ᱵᱟᱹᱱᱩᱜᱼᱟ, ᱚᱱᱠᱟ ᱵᱟᱲᱟᱭᱚᱜ ᱠᱟᱱᱟ᱾ ᱟᱨ ᱵᱚᱱ ᱵᱟᱲᱟᱭᱟ ᱦᱟᱸᱜ, ᱱᱤᱭᱟᱹ ᱥᱟᱱᱛᱷᱟᱞᱤ ᱱᱤᱭᱩᱡᱽ ᱨᱮ ᱧᱮᱧᱮᱞ ᱨᱮᱜᱮ ᱛᱟᱦᱮᱱ ᱯᱮ ᱟᱨ ᱟᱯᱰᱮᱴ ᱞᱟᱹᱜᱤᱫ ᱞᱟᱭᱤᱱ ᱨᱮᱜᱮ ᱛᱟᱦᱮᱱ ᱯᱮ᱾